ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱮᱠᱫᱚᱢ ᱥᱮᱛᱟᱜ ᱵᱮᱲᱟ ᱠᱷᱚᱱ ᱜᱮ ᱵᱷᱤᱰᱤᱭᱳ ᱮᱛᱚᱦᱚᱵᱮᱜᱼᱟ ᱞᱤᱧ᱾ ᱟᱨ ᱞᱟᱦᱟ ᱨᱮᱱᱟᱜ ᱵᱷᱤᱰᱤᱭᱳ ᱨᱮᱜᱮ ᱧᱮᱞ ᱟᱠᱟᱫ ᱯᱮ ᱢᱟᱢᱟ ᱦᱮᱡ ᱠᱟᱱᱟᱭ᱾ ᱛᱚ ᱱᱤᱛᱚᱜ ᱟᱹᱰᱤ ᱨᱟᱹᱥᱠᱟᱹ ᱨᱮᱜᱮ ᱢᱮᱱᱟᱹᱧ, ᱠᱟᱨᱚᱱ ᱟᱹᱰᱤ ᱜᱟᱱ ᱠᱟᱹᱢᱤ ᱠᱚ ᱦᱟᱞᱠᱟᱜ ᱛᱤᱧᱟᱹ ᱱᱟᱦᱟᱜ᱾ ᱠᱟᱹᱢᱤ ᱠᱚ ᱠᱟᱹᱴᱤᱡ ᱜᱚᱲᱚᱭᱤᱧᱟᱭ ᱱᱟᱦᱟᱜ᱾ ᱜᱚᱲᱚᱭᱤᱧᱟᱢ ᱛᱚ? ᱚᱠᱟ ᱠᱚᱨᱟᱭᱟᱢ? ᱠᱟᱹᱢᱤᱭᱟᱢ ᱥᱮ ᱵᱤᱴᱤ ᱵᱷᱩᱞᱟᱹᱭᱟᱢ? ᱡᱮᱠᱳᱱᱳ ᱵᱟᱨᱭᱟ, ᱢᱟᱱᱮ ᱢᱤᱫᱴᱟᱝ᱾ ᱤᱧ ᱫᱚ ᱠᱟᱹᱢᱤᱭᱟ, ᱵᱤᱴᱤ ᱫᱚ ᱵᱟᱹᱧ ᱵᱷᱩᱞᱟᱹᱭᱟ᱾ ᱵᱤᱴᱤ ᱫᱚ ᱵᱟᱢ ᱵᱷᱩᱞᱟᱹᱭᱟ? ᱢᱟᱲᱟᱝ ᱫᱚ ᱱᱚᱝᱠᱟ ᱞᱟᱹᱭᱮᱫ ᱛᱟᱦᱮᱱᱮ ᱡᱮ ᱤᱧ ᱪᱟᱞᱟᱣ ᱠᱟᱛᱮ ᱵᱤᱴᱤ ᱵᱷᱩᱞᱟᱹᱭᱤᱧ, ᱟᱢ ᱫᱚ ᱚᱲᱟᱜ ᱨᱮᱱᱟᱜ ᱠᱟᱹᱢᱤ ᱠᱚ ᱠᱚᱨᱟᱣ ᱢᱮ᱾ ᱡᱟ ᱦᱟᱨᱠᱮᱛ ᱦᱚᱪᱚ ᱠᱟᱫᱮᱭᱟᱭ, ᱞᱟᱹᱭᱟᱭ ᱵᱟᱝᱟ, ᱤᱧ ᱫᱚ ᱠᱟᱹᱢᱤ ᱛᱟᱢᱟᱹᱧ ᱱᱟᱦᱟᱜ᱾ ᱠᱟᱹᱢᱤ ᱜᱮ ᱥᱚᱡᱟ, ᱜᱤᱫᱽᱨᱟᱹ ᱵᱷᱩᱞᱟᱹ ᱫᱚ ᱜᱤᱫᱽᱨᱟᱹ ᱫᱚ ᱟᱢ ᱜᱮ ᱵᱷᱩᱞᱟᱹᱭ ᱢᱮ᱾ ᱛᱚ ᱱᱚᱜᱼᱚᱭ ᱱᱚᱰᱮ ᱵᱤᱴᱤ ᱡᱟᱹᱯᱤᱫ ᱟᱠᱟᱭ, ᱟᱹᱣᱨᱤ ᱵᱮᱨᱮᱫᱟᱭ᱾ ᱮᱠᱪᱩᱭᱮᱞᱤ ᱵᱮᱨᱮᱫ ᱞᱮᱱᱟ, ᱵᱮᱨᱮᱫ ᱠᱟᱛᱮ ᱟᱵᱟᱨ ᱧᱩ ᱵᱟᱲᱟ ᱠᱟᱛᱮ ᱟᱵᱟᱨ ᱡᱟᱹᱯᱤᱫ ᱟᱠᱟᱭ᱾ ᱟᱨ ᱱᱚᱱᱛᱮ ᱫᱚ ᱟᱹᱞᱤᱧ ᱪᱟ ᱱᱤᱭᱮ ᱫᱩᱲᱩᱵ ᱟᱠᱟᱱᱟᱞᱤᱧ᱾ ᱟᱨ ᱢᱟ ᱦᱮᱡ ᱞᱮᱠᱷᱟᱱ ᱜᱮ ᱤᱧᱟᱹᱜ ᱪᱟ ᱮᱛᱚᱦᱚᱵᱚᱜ ᱜᱮᱭᱟ᱾ ᱤᱧ ᱦᱮᱡ ᱞᱮᱠᱷᱟᱱ ᱪᱟ ᱧᱩ ᱪᱮᱦᱨᱟ ᱦᱚᱪᱚᱭ ᱢᱮ᱾ ᱦᱳᱭ, ᱵᱟᱝᱠᱷᱟᱱ ᱫᱚ ᱤᱧ ᱵᱟᱝ ᱧᱩᱭ ᱜᱤᱧ᱾ ᱟᱨ ᱚᱱᱟ ᱢᱟ ᱪᱟ ᱧᱩᱭᱮᱫᱼᱟ ᱞᱤᱧ, ᱥᱟᱶᱛᱮ ᱧᱮᱞ ᱛᱟᱵᱚᱱ ᱯᱮ, ᱱᱚᱜᱼᱚᱭ ᱵᱤᱥᱠᱤᱴ ᱠᱚ, ᱠᱮᱠ ᱠᱚ, ᱟᱨ ᱱᱩᱭᱟᱜ ᱱᱟᱠᱤ ᱥᱩᱜᱟᱨ ᱢᱮᱱᱟᱜ ᱛᱟᱭᱟ᱾ ᱥᱩᱜᱟᱨ ᱟᱡ ᱛᱮᱜᱮ ᱦᱟᱸᱜ ᱠᱚᱢᱚᱜᱼᱟ᱾ ᱰᱷᱮᱨ ᱞᱮᱠᱟ ᱰᱟᱠᱛᱟᱨ ᱚᱲᱟᱜ ᱤᱧ ᱪᱟᱞᱟᱜᱼᱟ ᱦᱟᱸᱜ᱾ ᱱᱚᱰᱮ ᱦᱮᱡ ᱠᱟᱱᱟᱭ, ᱥᱩᱜᱟᱨ ᱰᱷᱮᱨ ᱠᱟᱛᱮ ᱦᱮᱡ ᱠᱟᱱᱟᱭ ᱱᱟᱦᱟᱜ, ᱱᱤᱛᱚᱜ ᱮᱢᱚᱱ ᱰᱟᱭᱮᱴ ᱦᱚᱪᱚᱭᱤᱧ ᱱᱟᱦᱟᱜ, ᱟᱨ ᱮᱢᱚᱱ ᱮᱠᱥᱟᱨᱥᱟᱭᱤᱡᱽ ᱦᱚᱪᱚᱭᱤᱧ, ᱟᱵᱟᱨ ᱠᱚᱢ ᱠᱟᱛᱮ ᱵᱷᱮᱡᱟᱭᱤᱧ, ᱨᱳᱜᱟ ᱠᱟᱛᱮ ᱵᱷᱮᱡᱟᱭᱤᱧ, ᱨᱳᱜᱟ ᱠᱟᱛᱮ ᱵᱷᱮᱡᱟ ᱞᱮᱫᱤᱧ, ᱟᱵᱟᱨ ᱢᱚᱴᱟ ᱠᱟᱛᱮ ᱦᱮᱡ ᱠᱟᱱᱟ᱾ ᱟᱥᱚᱞᱮ ᱡᱚᱢ ᱜᱮ ᱵᱟᱹᱧ ᱟᱲᱟᱜ ᱫᱟᱲᱮᱭᱟᱜ ᱠᱟᱱᱟ᱾ ᱵᱟᱝ ᱟᱲᱟᱜ ᱫᱟᱲᱮᱭᱟᱜ ᱠᱟᱱᱟ᱾ ᱨᱮᱸᱜᱮᱡ ᱠᱟᱱᱟ ᱪᱮᱫ ᱞᱮᱠᱟ? ᱫᱚᱢᱮ ᱨᱮᱸᱜᱮᱡ ᱠᱟᱱᱟ᱾ ᱠᱷᱟᱭ ᱠᱷᱟᱭ ᱨᱮᱸᱜᱮᱡᱼᱟ ᱮᱠᱫᱚᱢ᱾ ᱵᱟᱝ ᱫᱚ ᱥᱩᱜᱟᱨ ᱠᱷᱟᱹᱛᱤᱨ ᱛᱮ ᱨᱮᱸᱜᱮᱡ ᱠᱟᱱᱟ, ᱵᱟᱝ ᱫᱚ ᱵᱟᱝ᱾ ᱢᱟᱱᱮ ᱫᱚᱢᱮ ᱨᱮᱸᱜᱮᱡ, ᱥᱮᱛᱟᱜ ᱠᱷᱚᱱᱟᱜ ᱜᱮ ᱨᱮᱸᱜᱮᱡᱼᱟ᱾ ᱪᱮᱫ ᱤᱧ ᱡᱚᱢᱟ, ᱪᱮᱫ ᱤᱧ ᱡᱚᱢᱟ? ᱪᱷᱤ, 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 ᱪᱷᱤ᱾ ᱴᱷᱤᱠ ᱜᱮᱭᱟ, ᱧᱩᱭ ᱢᱮ ᱱᱤᱛᱚᱜ ᱪᱟ, ᱧᱩ ᱠᱟᱛᱮ ᱛᱟᱨᱯᱚᱨᱮ ᱠᱟᱹᱢᱤ ᱨᱮ ᱞᱟᱜᱟᱣ ᱦᱩᱭᱩᱜᱼᱟ᱾ ᱟᱨ ᱥᱳᱱᱟ ᱢᱟ ᱪᱟᱞᱟᱣ ᱠᱟᱱᱟᱭ ᱱᱟ ᱠᱟᱹᱢᱤ, ᱛᱚ ᱪᱚᱞᱚ ᱯᱷᱚᱴᱟᱯᱷᱚᱴ ᱧᱩ ᱞᱮᱜᱮ ᱞᱤᱧ᱾ ᱦᱟᱹᱱᱤ ᱵᱮᱨᱮᱫ ᱫᱚ ᱦᱩᱭᱱᱟᱭ᱾ ᱥᱟᱹᱜᱩᱱ ᱥᱮᱛᱟᱜ ᱢᱟᱢᱟ, ᱥᱟᱹᱜᱩᱱ ᱥᱮᱛᱟᱜ, ᱥᱟᱹᱜᱩᱱ ᱥᱮᱛᱟᱜ᱾ ᱦᱮᱸ, ᱡᱚᱦᱟᱨ ᱜᱮ, ᱥᱟᱹᱜᱩᱱ ᱥᱮᱛᱟᱜ᱾ ᱪᱚᱞᱚ, ᱪᱚᱞᱚ, ᱡᱟᱹᱯᱤᱫ ᱢᱮ, ᱡᱟᱹᱯᱤᱫ ᱢᱮ, ᱵᱟᱝ ᱰᱤᱥᱴᱟᱵ ᱢᱮ᱾ ᱱᱟ, ᱡᱟᱹᱯᱤᱫ ᱴᱷᱤᱠ ᱴᱷᱟᱠ ᱵᱟᱝ ᱦᱩᱭ ᱠᱟᱱᱟ, ᱵᱟᱝᱠᱷᱟᱱ ᱨᱟᱜᱟᱭ ᱱᱟᱦᱟᱜ᱾ ᱵᱟᱵᱟ, ᱟᱡ ᱞᱟᱹᱜᱤᱫ ᱱᱟᱣᱟ ᱱᱟᱣᱟ ᱠᱤᱨᱤᱧ ᱜᱚᱫ ᱠᱟᱜ, ᱟᱫᱚ ᱫᱮᱠᱷᱟᱭᱤᱧ ᱠᱟᱱᱟᱭ᱾ ᱧᱮᱞᱮᱫ ᱟᱢ? ᱜᱟᱯᱟᱧ ᱵᱟᱸᱫᱮ ᱠᱷᱟᱹᱛᱤᱨ ᱛᱤᱧ ᱟᱹᱜᱩ ᱟᱠᱟᱱᱟ ᱥᱟᱹᱲᱤ᱾ ᱮᱠᱪᱩᱭᱮᱞᱤ ᱟᱞᱮ ᱯᱞᱮᱱ ᱮᱫᱼᱟ ᱞᱮ ᱱᱟ ᱰᱩᱠᱨᱟ ᱵᱟᱦᱟ ᱪᱟᱞᱟᱜ ᱟᱞᱮ, ᱛᱚ ᱚᱱᱟ ᱠᱷᱟᱹᱛᱤᱨ ᱛᱮ ᱟᱡ ᱫᱚ ᱟᱹᱜᱩ ᱠᱟᱭ, ᱟᱨ ᱤᱧ ᱞᱟᱹᱜᱤᱫ ᱫᱚ ᱵᱟᱢ ᱟᱹᱜᱩ ᱠᱟᱢ᱾ ᱟᱭᱳ᱾ ᱟᱯᱮ ᱫᱚ ᱦᱟᱸᱜ ᱯᱮ ᱦᱚᱨᱚᱜ ᱧᱟᱢ ᱜᱮᱭᱟ, ᱤᱧ ᱫᱚ ᱦᱟᱸᱜ ᱟᱪᱪᱷᱟ, ᱱᱚᱣᱟ ᱢᱤᱫ ᱫᱤᱱ ᱦᱚᱨᱚᱜ ᱠᱟᱛᱮ ᱤᱧ ᱫᱚ ᱵᱟᱹᱜᱤ ᱦᱚᱴᱚᱧ ᱢᱮ, ᱦᱳᱭ? ᱦᱮᱸ᱾ ᱟᱢ ᱢᱤᱫ ᱡᱟᱭᱜᱟ ᱦᱚᱨᱚᱜ ᱢᱮ, ᱛᱟᱨᱯᱚᱨ ᱱᱚᱣᱟ ᱫᱚ ᱤᱧ ᱮᱢᱟᱹᱧ ᱢᱮ, ᱦᱳᱭ? ᱟᱨ ᱱᱚᱣᱟ ᱵᱞᱟᱣᱩᱡᱽ ᱱᱚᱣᱟ ᱥᱟᱞᱟᱜ ᱢᱮᱪᱤᱝ ᱠᱟᱱᱟ ᱥᱮ ᱵᱟᱝ? ᱦᱚᱸ, ᱢᱮᱪᱤᱝ ᱠᱟᱱᱟ, ᱚᱱᱟ ᱯᱟᱲ ᱨᱮ ᱢᱮᱱᱟᱜ ᱫᱚ᱾ ᱦᱮᱸ, ᱚᱱᱟ ᱛᱮᱜᱮ᱾ ᱥᱚᱵᱩᱡ, ᱥᱚᱵᱩᱡ᱾ ᱟᱪᱪᱷᱟ, ᱟᱨ ᱵᱞᱟᱣᱩᱡᱽ ᱵᱟᱹᱧ ᱠᱤᱨᱤᱧ ᱞᱮᱫᱟ, ᱱᱚᱣᱟ ᱜᱮ ᱟᱹᱜᱩ ᱛᱚᱨᱟ ᱠᱮᱜᱼᱟ᱾ ᱟᱪᱪᱷᱟ᱾ ᱵᱩᱡᱷᱟᱹᱣ ᱠᱮᱫᱟᱢ? ᱧᱮᱞᱮᱟᱢ ᱛᱚ ᱵᱤᱴᱤ, ᱠᱷᱟᱹᱞᱤ ᱟᱡᱟᱜ ᱜᱮ ᱫᱮᱠᱷᱟᱭᱟ᱾ ᱤᱧ ᱞᱟᱹᱜᱤᱫ ᱫᱚ ᱡᱷᱚᱛᱚ ᱦᱚᱲ ᱵᱟᱠᱷᱨᱟᱧ ᱟᱹᱜᱩ ᱠᱟᱜᱼᱟ, ᱤᱧ ᱫᱚ ᱚᱱᱠᱟ ᱵᱟᱝ ᱠᱟᱹᱱᱟᱹᱧ᱾ ᱡᱷᱚᱛᱚ ᱦᱚᱲ ᱵᱟᱠᱷᱨᱟ ᱟᱹᱜᱩ ᱠᱟᱜ ᱟᱢ? ᱟᱢ ᱵᱟᱠᱷᱨᱟ ᱟᱹᱜᱩ ᱛᱚᱨᱟ ᱠᱟᱜ ᱟᱹᱧ᱾ ᱟᱢ ᱵᱟᱠᱷᱨᱟᱧ ᱟᱹᱜᱩ ᱠᱟᱜᱼᱟ᱾ ᱟᱭᱳ᱾ ᱮᱠᱫᱚᱢ᱾ ᱟᱢ ᱵᱟᱸᱫᱮ ᱠᱷᱟᱹᱛᱤᱨ ᱛᱮ ᱟᱹᱜᱩ ᱠᱟᱜ ᱟᱹᱧ᱾ ᱱᱚᱜᱼᱚᱭ ᱡᱮ ᱱᱚᱣᱟ ᱥᱟᱹᱲᱤ ᱟᱢ ᱵᱟᱠᱷᱨᱟ ᱱᱚᱣᱟ ᱫᱚ᱾ ᱟᱪᱪᱷᱟ, ᱟᱪᱪᱷᱟ᱾ ᱯᱞᱮᱱ ᱵᱟᱞᱟ ᱵᱟᱝ? ᱯᱞᱮᱱ ᱫᱚ ᱯᱞᱮᱱ᱾ ᱱᱚᱣᱟ ᱨᱮᱫᱚ ᱰᱤᱡᱟᱭᱤᱱ ᱵᱟᱹᱱᱩᱜᱼᱟ ᱱᱟ? ᱰᱤᱡᱟᱭᱤᱱ ᱵᱟᱹᱪᱩᱜᱼᱟ, ᱚᱱᱟ ᱫᱚ ᱯᱞᱮᱱ ᱜᱮᱭᱟ᱾ ᱱᱚᱣᱟ ᱫᱚ ᱯᱞᱮᱱ ᱜᱮᱭᱟ᱾ ᱟᱪᱪᱷᱟ, ᱪᱚᱨᱚᱠ ᱜᱮ ᱧᱮᱞᱚᱜ ᱠᱟᱱᱟ᱾ ᱪᱚᱨᱚᱠ ᱜᱮ ᱧᱮᱞᱚᱜ ᱠᱟᱱᱟ᱾ ᱱᱚᱣᱟ ᱵᱮᱥ ᱜᱮ ᱧᱮᱞᱚᱜ ᱠᱟᱱᱟ, ᱯᱷᱳᱴᱳ ᱫᱚ ᱵᱮᱥ ᱜᱮ ᱧᱮᱞᱚᱜ ᱠᱟᱱᱟ᱾ ᱟᱨ ᱡᱟᱶᱟᱭ ᱵᱟᱠᱷᱨᱟ ᱫᱷᱩᱛᱤ ᱢᱮᱪᱤᱝ ᱦᱚᱪᱚ ᱵᱤᱱᱟᱹᱧ᱾ ᱟᱨ ᱟᱭᱱᱚᱢ ᱵᱤᱴᱤ ᱞᱟᱹᱜᱤᱫ ᱫᱚ? ᱟᱭᱱᱚᱢ ᱵᱤᱴᱤ ᱞᱮᱠᱟ ᱤᱧ ᱟᱹᱜᱩ ᱠᱟᱜᱼᱟ᱾ ᱚᱱᱟ ᱢᱟ ᱦᱚᱞᱟ ᱨᱤᱧ ᱫᱮᱠᱷᱟᱣᱟᱫ ᱯᱮ᱾ ᱟᱪᱪᱷᱟ, ᱩᱱᱤ ᱞᱟᱹᱜᱤᱫ ᱫᱚ ᱱᱚᱝᱠᱟ ᱯᱮᱲᱟ ᱥᱟᱹᱲᱤ ᱵᱟᱢ ᱟᱹᱜᱩ ᱞᱮᱜᱼᱟ? ᱟᱨ ᱠᱟᱹᱴᱤᱡ ᱥᱮᱬᱟ ᱞᱮᱠᱟᱱᱟᱜ? ᱟᱨ ᱠᱟᱹᱡ ᱥᱮᱬᱟ ᱞᱮᱱ ᱢᱮ, ᱰᱟᱸᱰᱟ ᱠᱚ ᱠᱮᱴᱮᱡ ᱞᱮᱱ ᱛᱟᱢ ᱜᱮ, ᱛᱟᱨᱯᱚᱨ ᱠᱤᱨᱤᱧ ᱟᱢᱟᱹᱧ, ᱦᱳᱭ᱾ ᱟᱢ ᱵᱟᱠᱷᱨᱟ ᱫᱚ ᱮᱭ ᱛᱚ, ᱪᱮᱫ ᱠᱟᱱᱟ ᱨᱮ? Hair band. ᱦᱚᱞᱟ ᱵᱟᱹᱧ ᱫᱮᱠᱷᱟᱣ ᱟᱠᱟᱫ, ᱛᱮᱦᱮᱧ ᱫᱚ ᱦᱮᱭᱟᱨ ᱵᱮᱱᱰ᱾ ᱵᱟᱨᱭᱟ ᱦᱮᱭᱟᱨ ᱵᱮᱱᱰ ᱤᱧ ᱟᱹᱜᱩ ᱛᱚᱨᱟ ᱠᱟᱜᱼᱟ᱾ ᱵᱟᱯ ᱨᱮ᱾ ᱮᱭ ᱛᱚ᱾ ᱡᱟᱢᱟ ᱦᱮᱭᱟᱨ ᱵᱮᱱᱰ ᱦᱚᱨᱚᱜ ᱜᱮᱭᱟᱭ, ᱢᱟᱱᱮ ᱛᱤᱱᱟᱹᱜ ᱜᱟᱱ ᱦᱮᱭᱟᱨ ᱵᱮᱱᱰ ᱢᱮᱱᱟᱜ ᱜᱮᱭᱟ, ᱛᱤᱱᱟᱹᱜ ᱡᱮ ᱦᱚᱨᱚᱜ ᱜᱮᱭᱟ, ᱟᱵᱟᱨ ᱱᱟᱣᱟ ᱱᱟᱣᱟ, ᱦᱮᱸ? ᱱᱟ, ᱦᱟᱱᱟ ᱫᱚ ᱵᱟᱦᱟ ᱮᱴᱟᱜ ᱰᱤᱡᱟᱭᱤᱱ ᱛᱟᱦᱮᱸ ᱠᱟᱱᱟ, ᱱᱚᱣᱟ ᱮᱴᱟᱜ ᱰᱤᱡᱟᱭᱤᱱ᱾ ᱱᱚᱣᱟ ᱫᱚ ᱟᱨ ᱠᱟᱹᱴᱤᱡ ᱪᱚᱨᱚᱠ ᱥᱟᱺᱦᱤᱡ ᱧᱮᱞᱚᱜ ᱠᱟᱱᱟ, ᱱᱚᱣᱟ ᱵᱟᱦᱟᱴᱟᱜ ᱫᱚ᱾ ᱟᱹᱞᱤᱧᱟᱜ ᱫᱚ ᱯᱞᱮᱱ ᱛᱟᱦᱮᱸ ᱞᱮᱱᱟ, ᱱᱚᱣᱟ ᱫᱚ ᱠᱟᱹᱴᱤᱡ ᱰᱤᱡᱟᱭᱤᱱ ᱵᱟᱞᱟ᱾ ᱟᱨ ᱪᱮᱫ ᱠᱚ ᱟᱹᱜᱩ ᱠᱟᱜᱼᱟᱭ ᱵᱟᱵᱟ, ᱥᱚᱯᱤᱝ ᱜᱮ ᱵᱟᱝ ᱪᱟᱵᱟᱜ ᱠᱟᱱᱟ᱾ ᱟᱨ ᱥᱟᱹᱲᱤ ᱥᱟᱞᱟᱜ ᱛᱮ ᱦᱚᱨᱚᱜ ᱦᱩᱭᱩᱜᱼᱟ ᱛᱚ, ᱥᱟᱹᱲᱤ ᱥᱟᱞᱟᱜ ᱛᱮ ᱦᱚᱨᱚᱜᱼᱟ᱾ ᱱᱚᱜᱼᱚᱭ ᱛᱟᱦᱞᱮ ᱢᱤᱫᱴᱮᱱ ᱡᱷᱩᱢᱠᱟᱹ᱾ ᱚᱠᱚᱭ ᱞᱟᱹᱜᱤᱫ? ᱟᱢ ᱞᱟᱹᱜᱤᱫ? ᱟᱢ ᱞᱟᱜᱟᱫ᱾ ᱞᱟᱹᱭᱟᱢ ᱛᱚ᱾ ᱚᱱᱟ ᱫᱚ ᱟᱢ ᱞᱟᱜᱟᱫ᱾ ᱟᱪᱪᱷᱟ᱾ ᱛᱟᱨᱯᱚᱨᱮ ᱟᱨ ᱦᱚᱴᱚᱜ ᱨᱮᱱᱟᱜ᱾ ᱫᱮᱠᱷᱤ, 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 ᱚᱠᱟᱨᱮ ᱟᱠᱚᱴ ᱮᱱᱟ? ᱱᱚᱜᱼᱚᱭ ᱛᱟᱨᱟ ᱦᱚᱴᱚᱜ ᱨᱮᱱᱟᱜ ᱫᱚ ᱱᱚᱜᱼᱚᱭ᱾ ᱪᱳᱠᱟᱨ᱾ ᱪᱳᱠᱟᱨ ᱨᱮᱱᱟᱜ ᱫᱚ᱾ ᱟᱹᱰᱤ ᱪᱚᱨᱚᱠ᱾ ᱵᱟᱯ ᱨᱮ᱾ ᱟᱨ ᱢᱤᱫᱴᱟᱝ ᱯᱚᱫᱚ ᱢᱮᱱᱟᱜᱼᱟ, ᱚᱱᱟ ᱫᱚ ᱨᱩᱯᱟᱹ ᱨᱮᱱᱟᱜ ᱠᱟᱱᱟ᱾ ᱱᱚᱣᱟ ᱫᱚ ᱜᱤᱫᱽᱨᱟᱹ ᱨᱮᱱᱟᱜ ᱠᱟᱛᱷᱟᱧ ᱩᱭᱦᱟᱹᱨ ᱠᱮᱫᱟ᱾ ᱜᱤᱫᱽᱨᱟᱹ ᱨᱮ ᱱᱚᱣᱟ ᱫᱚ ᱚᱠᱚᱭ, ᱤᱧ ᱞᱟᱹᱜᱤᱫ ᱥᱮ ᱵᱤᱴᱤ ᱞᱟᱹᱜᱤᱫ? ᱟᱢ ᱞᱟᱜᱟᱫ᱾ ᱤᱧ ᱞᱟᱹᱜᱤᱫ ᱯᱚᱫᱚ ᱟᱹᱜᱩ ᱠᱟᱜ ᱟᱢ? ᱦᱮᱸ, ᱱᱚᱣᱟ ᱫᱚ ᱟᱢ ᱞᱟᱜᱟᱜᱼᱟ᱾ ᱦᱮᱸ, ᱚᱸᱰᱮ ᱠᱚ ᱦᱚᱨᱚᱜ ᱠᱟᱜ ᱠᱟᱱᱟ, ᱱᱚᱰᱮ, ᱱᱚᱰᱮ ᱡᱚᱡᱚᱢ ᱛᱤ ᱨᱮ᱾ ᱟᱭᱳ, ᱵᱟᱯ ᱨᱮ, ᱛᱤᱱᱟᱹᱜ ᱪᱚᱨᱚᱠ ᱧᱮᱞᱚᱜ ᱠᱟᱱᱟ᱾ ᱱᱚᱝᱠᱟ ᱦᱚᱨᱚᱜ ᱠᱟᱛᱮ ᱪᱟᱞᱟᱜ ᱟᱹᱧ ᱥᱮ? ᱮᱠᱪᱩᱭᱮᱞᱤ ᱱᱚᱣᱟ ᱫᱚ ᱵᱞᱟᱩᱡᱽ ᱪᱮᱛᱟᱱ ᱨᱮ ᱦᱚᱨᱚᱜ ᱜᱮᱭᱟ ᱠᱚ ᱥᱮ ᱵᱞᱟᱩᱡᱽ ᱞᱟᱛᱟᱨ ᱨᱮ? ᱟᱨ ᱢᱤᱫᱴᱮᱱ ᱱᱚᱣᱟ ᱟᱹᱜᱩ ᱛᱚᱨᱟ ᱠᱟᱜᱼᱟ, ᱡᱟᱦᱟᱸ ᱛᱤᱱᱟᱹᱜ ᱦᱚᱨᱚᱜ ᱵᱟᱲᱟᱭᱟ ᱚᱲᱟᱜ ᱨᱮ᱾ Thank you, thank you. Thank you. ᱟᱨ ᱵᱤᱴᱤ ᱢᱟ ᱵᱟᱭ ᱦᱚᱨᱚᱜ ᱫᱟᱲᱮᱭᱟᱜᱼᱟ, ᱚᱱᱟ ᱠᱷᱟᱹᱛᱤᱨ ᱛᱮ ᱵᱤᱴᱤ ᱞᱟᱹᱜᱤᱫ ᱵᱟᱭ ᱟᱹᱜᱩ ᱠᱟᱜᱼᱟ᱾ ᱟᱨᱚ ᱪᱮᱫ ᱠᱚ ᱩᱰᱩᱠ ᱮᱜᱼᱟ? ᱤᱧᱟᱹᱜ ᱫᱮᱠᱷᱟᱣ ᱜᱮ᱾ ᱫᱮᱠᱷᱤ᱾ ᱵᱟᱵᱟ᱾ ᱟᱪᱪᱷᱟ, ᱧᱮᱞ ᱛᱟᱵᱚᱱ ᱯᱮ, ᱯᱩᱨᱟᱹ ᱯᱮᱠ ᱠᱟᱛᱮ ᱟᱹᱜᱩ ᱠᱟᱜᱼᱟ᱾ ᱦᱮᱸ, ᱦᱮᱸ᱾ ᱤᱧᱟᱹᱜ ᱤᱧ ᱫᱮᱠᱷᱟᱣ, ᱤᱧᱟᱹᱜ᱾ ᱥᱟᱹᱲᱤ ᱛᱤᱱᱟᱹᱜ ᱢᱮᱪᱤᱝ ᱥᱮ ᱵᱟᱝᱟ? ᱮᱭ ᱛᱚ, ᱨᱮᱰ ᱢᱮᱱᱟᱜᱼᱟ, ᱱᱚᱣᱟ ᱨᱮ ᱨᱮᱰ ᱢᱮᱱᱟᱜᱼᱟ᱾ ᱳ ᱵᱟᱯ ᱨᱮ, ᱢᱮᱪᱤᱝ ᱢᱮᱪᱤᱝ, ᱢᱟᱱᱮ ᱟᱨᱟᱜ ᱟᱨ ᱥᱚᱵᱩᱡ ᱢᱮᱱᱟᱜᱼᱟ ᱛᱚ, ᱯᱟᱲᱴᱟ ᱥᱚᱵᱩᱡ, ᱚᱱᱟ ᱠᱷᱟᱹᱛᱤᱨ ᱛᱮ ᱟᱨᱟᱜ ᱟᱨ ᱥᱚᱵᱩᱡ ᱢᱮᱥᱟ ᱠᱟᱛᱮ ᱜᱮ ᱠᱤᱨᱤᱧ ᱟᱠᱟᱫ᱾ ᱦᱮᱸ, ᱵᱮᱥ ᱜᱮ᱾ ᱟᱢᱟᱜ ᱜᱮ ᱵᱟᱦᱟ ᱦᱩᱭᱩᱜ ᱠᱟᱱᱟ ᱯᱩᱨᱟᱹ, ᱟᱢ ᱜᱮ ᱠᱚᱭᱚᱜ ᱢᱮᱭᱟ ᱠᱚ᱾ ᱩᱱᱠᱩ ᱵᱮᱫᱮᱨ ᱢᱮ ᱡᱚᱥᱱᱟ ᱞᱮᱠᱟ ᱧᱮᱞᱚᱜ᱾ ᱵᱮᱫᱮᱨ ᱢᱮ ᱡᱚᱥᱱᱟ ᱥᱟᱡᱟᱜ ᱟᱹᱧ ᱦᱟᱸᱜ᱾ ᱟᱨ ᱱᱚᱣᱟ ᱫᱚ ᱪᱮᱫ ᱠᱟᱱᱟ? ᱱᱚᱣᱟ ᱦᱚᱸ ᱛᱚ ᱟᱹᱰᱤ ᱪᱚᱨᱚᱠ ᱧᱮᱞᱚᱜ ᱠᱟᱱᱟ᱾ ᱚᱠᱟ? ᱱᱚᱣᱟ ᱫᱚ ᱢᱟᱨᱮᱱᱟᱜ ᱤᱧ ᱟᱹᱜᱩ ᱛᱚᱨᱟ ᱟᱠᱟᱫᱟ᱾ ᱳ, ᱱᱚᱣᱟ ᱦᱚᱸ ᱤᱧ ᱦᱚᱨᱚᱜᱟᱹᱧ, ᱴᱷᱤᱠ ᱜᱮᱭᱟ? ᱦᱮᱸ᱾ ᱚᱱᱟ ᱪᱮᱛᱟᱱ ᱨᱮ ᱦᱚᱨᱚᱜᱟᱹᱧ, ᱱᱚᱣᱟ ᱞᱟᱛᱟᱨ ᱨᱮ ᱦᱚᱨᱚᱜᱟᱹᱧ᱾ ᱦᱮᱸ, ᱵᱟᱲᱮ᱾ ᱚᱠᱟ ᱚᱱᱟ ᱥᱮᱱᱟᱜ? ᱦᱳᱭ᱾ ᱱᱟ᱾ ᱱᱚᱣᱟ ᱫᱚ ᱚᱱᱟ ᱛᱟᱦᱮᱸ ᱠᱟᱱᱟ, ᱟᱨ ᱱᱚᱣᱟ ᱪᱮᱫ ᱠᱟᱱᱟ? ᱱᱚᱣᱟ ᱫᱚ ᱟᱡᱟᱜ ᱛᱚᱲᱟ ᱠᱟᱱᱟ᱾ ᱟᱨ ᱪᱮᱫ ᱦᱚᱸ ᱵᱟᱹᱪᱩᱜ ᱟᱱᱟ, ᱱᱤᱭᱟᱹ ᱜᱮ᱾ ᱪᱮᱠᱟ ᱠᱚᱭᱚᱜ ᱠᱟᱱ ᱧᱮᱞ ᱢᱮ, ᱱᱟ᱾ ᱳ ᱦᱳ, ᱤᱧ ᱞᱟᱹᱜᱤᱫ ᱫᱚ ᱪᱮᱫ ᱦᱚᱸ ᱵᱟᱝᱟ, ᱢᱟ ᱞᱟᱹᱜᱤᱫ ᱯᱚᱫᱚ ᱠᱚ ᱟᱹᱜᱩ ᱠᱟᱜ᱾ ᱟᱢ ᱞᱟᱜᱟᱜ ᱪᱩᱲᱤ ᱟᱹᱜᱩ ᱠᱟᱜ, ᱪᱩᱲᱤ᱾ ᱱᱮ ᱦᱚᱨᱚᱜ, ᱱᱮ ᱦᱚᱨᱚᱜ ᱢᱮ, ᱱᱮ, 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 ᱟᱭ᱾ ᱟᱨ ᱵᱟᱝ ᱦᱟᱛᱟᱣ ᱛᱟᱢᱮ ᱱᱚᱣᱟ ᱪᱩᱲᱤ ᱠᱚ᱾ ᱮᱭ ᱛᱚ, ᱮᱭ ᱛᱚ, ᱮᱭ ᱛᱚ, ᱮᱭ ᱛᱚ᱾ ᱮᱭ, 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 ᱮᱠᱫᱚᱢ ᱠᱷᱟᱹᱲᱩ ᱞᱮᱠᱟ ᱤᱧ ᱫᱚ ᱦᱚᱨᱚᱜ ᱠᱟᱜ ᱠᱷᱟᱹᱲᱩ᱾ ᱪᱮᱫ ᱢᱟ ᱵᱟᱠᱚ ᱟᱹᱜᱩ ᱟᱠᱟᱫ ᱢᱮᱭᱟ ᱠᱚ? ᱟᱢ ᱠᱟᱹᱴᱤᱡ ᱪᱷᱮᱱᱟᱜ ᱢᱮ, ᱛᱟᱨᱯᱚᱨᱮ ᱟᱢ ᱦᱚᱸ ᱥᱟᱹᱲᱤ ᱠᱚ ᱟᱹᱜᱩ ᱢᱟᱭᱟ ᱠᱚ᱾ ᱯᱩᱨᱟᱹ ᱵᱚᱲᱚ ᱵᱟᱡᱟᱨ ᱞᱟᱝ ᱪᱟᱞᱟᱜ ᱞᱟᱝ, ᱵᱚᱲᱚ ᱵᱟᱡᱟᱨ ᱠᱷᱚᱱ ᱡᱷᱚᱛᱚ ᱞᱟᱝ ᱠᱤᱨᱤᱧ ᱟᱹᱜᱩᱭᱟ ᱮᱠᱫᱚᱢ᱾ ᱴᱷᱤᱠ ᱜᱮᱭᱟ? ᱟᱢ ᱵᱟᱪᱷᱟ, ᱤᱧ ᱵᱟᱪᱷᱟ ᱵᱟᱹᱧ ᱵᱟᱰᱟᱭᱟ ᱛᱚ, ᱟᱢ ᱵᱟᱪᱷᱟ ᱡᱚᱝᱟᱜ ᱢᱮ ᱮᱥᱠᱟᱨ ᱛᱮ᱾ ᱟᱨ ᱱᱚᱜᱼᱚᱭ ᱧᱮᱞ ᱛᱟᱵᱚᱱ ᱯᱮ, ᱱᱚᱝᱠᱟ ᱜᱮ ᱟᱹᱰᱤ ᱫᱤᱱ ᱯᱚᱨ ᱢᱟ ᱦᱮᱡ ᱞᱮᱠᱷᱟᱱ ᱡᱟ ᱦᱩᱭᱩᱜᱼᱟ, ᱥᱮᱛᱟᱜ ᱨᱮ ᱠᱟᱹᱢᱤ ᱠᱚ ᱵᱟᱹᱜᱤ ᱠᱟᱛᱮ ᱱᱤᱛᱚᱜ ᱫᱚ ᱫᱩᱲᱩᱵ ᱟᱠᱟᱱᱟᱞᱤᱧ ᱱᱚᱣᱟ ᱠᱚ ᱡᱤᱱᱤᱥ ᱠᱚ ᱱᱤᱭᱮᱛᱮ᱾ ᱪᱮᱫ ᱠᱚ ᱟᱹᱜᱩ ᱟᱠᱟᱫ ᱚᱱᱟ ᱫᱮᱠᱷᱟᱧ ᱠᱟᱱᱟ, ᱛᱚ ᱵᱷᱟᱵᱤ ᱜᱤᱧ ᱪᱚᱞᱚ ᱟᱯᱮ ᱥᱟᱞᱟᱜ ᱫᱮᱠᱷᱟ ᱛᱟᱨᱟ ᱞᱟᱹᱜᱤᱫ᱾ ᱰᱩᱠᱲᱟ ᱯᱞᱟᱱ ᱢᱟ ᱢᱮᱱᱟᱜᱼᱟ, ᱰᱩᱠᱲᱟ ᱥᱮᱱᱚᱜ ᱟᱞᱮ ᱱᱟᱦᱟᱜ, ᱛᱚ ᱚᱱᱟ ᱠᱷᱟᱹᱛᱤᱨ ᱛᱮ ᱱᱚᱝᱠᱟ ᱥᱟᱡ ᱥᱟᱯᱲᱟᱣ ᱟᱨᱠᱤ᱾ ᱟᱨ ᱱᱩᱭ ᱤᱫᱤ ᱠᱟᱛᱮ ᱪᱟᱞᱟᱜ ᱠᱟᱱᱟ ᱱᱟᱦᱟᱜ ᱰᱩᱠᱲᱟ, ᱟᱹᱰᱤ ᱥᱮᱬᱟ ᱢᱤᱫᱴᱟᱝ ᱨᱤᱠᱥ ᱦᱟᱛᱟᱣ ᱠᱟᱛᱮ ᱪᱟᱞᱟᱜ ᱠᱟᱱᱟᱞᱮ᱾ ᱪᱮᱫᱠᱟ ᱨᱟᱜᱟᱭ ᱱᱟ ᱪᱤᱠᱟᱹᱭᱟᱭ ᱱᱟ, ᱜᱟᱹᱰᱤ ᱛᱮᱜᱮ ᱪᱟᱞᱟᱜ ᱟᱞᱮ ᱡᱚᱫᱤᱭᱳ ᱱᱟ᱾ ᱟᱨ ᱫᱮᱠᱷᱤ᱾ ᱚᱱᱟ ᱞᱩᱛᱩᱨ᱾ ᱫᱮᱠᱷᱤ, ᱞᱩᱛᱩᱨ ᱨᱮᱧ ᱤᱭᱟᱹ ᱛᱟᱵᱚᱱ ᱪᱮᱫ ᱞᱮᱠᱟ ᱧᱮᱞᱚᱜᱼᱟ? ᱟᱯᱮ ᱫᱚ ᱵᱮᱥ ᱜᱮᱠᱚ ᱧᱮᱞᱚᱜᱼᱟ᱾ ᱤᱧ ᱫᱚ ᱧᱮᱞ ᱢᱮᱥᱮ, ᱤᱧ ᱫᱚ ᱯᱩᱨᱟᱹ ᱮᱠᱫᱚᱢ ᱠᱚ ᱤᱭᱟᱹ ᱠᱚ ᱟᱹᱠᱷᱨᱤᱧ, ᱵᱟᱹᱪᱠᱟᱹ ᱞᱮᱠᱟ᱾ ᱵᱟᱹᱪᱠᱟᱹ ᱞᱮᱠᱟ ᱧᱮᱞᱚᱜ ᱠᱟᱱᱟ᱾ ᱚᱱᱠᱟ ᱫᱚ ᱵᱟᱝᱟ, ᱪᱚᱨᱚᱠ ᱜᱮ ᱧᱮᱞᱚᱜ ᱠᱟᱱᱟ᱾ ᱦᱳᱭ, ᱦᱳᱭ᱾ ᱦᱮᱸᱫᱮ ᱵᱤᱭᱩᱴᱤ᱾ ᱫᱮᱠᱷᱤ ᱤᱧᱟᱹᱜ ᱪᱮᱫᱠᱟ ᱧᱮᱞᱚᱜ ᱠᱟᱱᱟ, ᱧᱮᱞ ᱛᱟᱵᱚᱱ ᱯᱮ᱾ ᱵᱮᱥ ᱜᱮ ᱧᱮᱞᱚᱜᱼᱟ, ᱡᱟᱦᱟᱸ ᱞᱮᱠᱟ ᱜᱮ ᱧᱮᱞ ᱞᱮᱱᱟ, ᱢᱤᱫ ᱫᱤᱱ ᱦᱚᱨᱚᱜ ᱱᱤᱭᱮ ᱠᱟᱛᱷᱟ᱾ ᱱᱟ? ᱦᱮᱸ᱾ ᱪᱚᱞᱚ, ᱟᱹᱰᱤ ᱪᱚᱨᱚᱠ ᱧᱮᱞᱚᱜ ᱠᱟᱱᱟ᱾ ᱱᱚᱣᱟ ᱫᱚ ᱵᱤᱴᱤᱭᱟᱜ ᱱᱟ᱾ ᱟᱨᱚ ᱪᱮᱫ ᱠᱚ ᱟᱹᱜᱩ ᱠᱟᱢ? ᱟᱨ ᱪᱮᱫ ᱦᱚᱸ ᱵᱟᱝ᱾ ᱵᱟᱯᱨᱮ, ᱵᱤᱴᱤ ᱨᱟᱹᱥᱠᱟᱹ ᱩᱛᱟᱹᱨ ᱮᱱᱟᱭ᱾ ᱱᱚᱣᱟ ᱫᱚ ᱜᱟᱯᱟ ᱫᱚ ᱱᱚᱣᱟ ᱦᱚᱨᱚᱜ ᱢᱮ, ᱦᱳᱭ? ᱵᱟᱦᱟ ᱱᱟ ᱱᱮᱛᱟᱨ ᱧᱟᱢ ᱜᱮ ᱵᱟᱭ ᱧᱟᱢᱚᱜ ᱠᱟᱱᱟ, ᱠᱷᱚᱯᱟ ᱨᱮ ᱞᱟᱜᱟᱣ ᱵᱟᱠᱷᱨᱟ᱾ ᱱᱚᱣᱟ ᱚᱲᱟᱜ ᱨᱮ ᱛᱟᱦᱮᱸ ᱠᱟᱱᱤᱧ ᱟᱹᱜᱩ ᱛᱟᱨᱟ ᱟᱠᱟᱫᱼᱟ, ᱠᱷᱚᱯᱟ ᱨᱮ ᱞᱟᱜᱟᱣ ᱵᱟᱠᱷᱨᱟ᱾ ᱚᱸᱰᱮ ᱵᱟᱰᱟᱭᱟᱢ, ᱨᱤᱭᱮᱞ ᱵᱟᱦᱟ ᱵᱟᱝ ᱞᱟᱜᱟᱣ ᱞᱮᱠᱷᱟᱱ ᱫᱚ ᱵᱟᱠᱚ ᱵᱚᱞᱚ ᱦᱚᱪᱚ ᱜᱮᱭᱟ ᱠᱚ᱾ ᱟᱫᱚ ᱨᱤᱭᱮᱞ ᱵᱟᱦᱟ ᱫᱚ ᱚᱠᱟᱨᱮᱢ ᱧᱟᱢᱟ? ᱚᱱᱟᱜᱮ᱾ ᱚᱸᱰᱮ ᱨᱟᱥᱛᱟ ᱨᱮᱵᱚᱱ ᱠᱤᱨᱤᱧᱟ ᱪᱟᱞᱟᱜ ᱥᱚᱢᱚᱭ ᱦᱟᱸᱜ᱾ ᱦᱳᱭ, ᱚᱱᱟ ᱠᱟᱛᱷᱟ ᱴᱷᱤᱠ᱾ ᱵᱟᱦᱟ ᱛᱚ ᱞᱟᱜᱟᱣ ᱦᱩᱭᱩᱜᱼᱟ, ᱪᱟᱞᱟᱜ ᱠᱟᱱᱟ ᱵᱚᱱ᱾ ᱵᱟᱦᱟ ᱨᱮ ᱵᱟᱦᱟ ᱵᱟᱝ ᱞᱟᱜᱟᱣ ᱞᱮᱠᱷᱟᱱ ᱠᱤ ᱦᱩᱭᱩᱜᱼᱟ? ᱚᱱᱟ ᱜᱮᱛᱚ ᱢᱮᱱ᱾ ᱛᱟᱨᱯᱚᱨᱮ ᱦᱟᱸᱰᱮ ᱥᱟᱨᱡᱚᱢ ᱵᱟᱦᱟ ᱧᱟᱢᱚᱜ ᱜᱮᱭᱟ, ᱥᱟᱨᱡᱚᱢ ᱵᱟᱦᱟ ᱞᱟᱜᱟᱭᱟᱢ᱾ ᱛᱟᱨ ᱥᱟᱨᱡᱚᱢ ᱵᱟᱦᱟ ᱨᱮ ᱦᱳᱭ, ᱚᱸᱰᱮ ᱮᱢᱚᱜ ᱜᱮᱭᱟ ᱠᱚ ᱛᱚ, ᱚᱸᱰᱮ ᱠᱷᱚᱱ ᱦᱟᱛᱟᱣ ᱠᱟᱛᱮ ᱞᱟᱜᱟᱭᱟᱢ᱾ ᱴᱷᱤᱠ ᱜᱮᱭᱟ, ᱛᱟᱦᱞᱮ ᱮᱭ ᱛᱚ ᱱᱤᱭᱟᱹ ᱥᱚᱯᱤᱝ ᱱᱤᱭᱟᱹᱧ ᱫᱮᱠᱷᱟᱣᱟᱫ ᱵᱚᱱᱟ᱾ ᱟᱫᱚ ᱛᱮᱦᱮᱧ ᱫᱚ ᱱᱚᱰᱮ ᱵᱚᱱᱫᱚ ᱠᱮᱜᱼᱟ, ᱜᱟᱯᱟ ᱟᱨᱚ ᱥᱟᱡᱟᱜ ᱛᱮ ᱟᱨᱚ ᱜᱟᱯᱟ ᱫᱮᱠᱷᱟᱣ ᱵᱚᱱ ᱦᱟᱸᱜ᱾ ᱦᱳᱭ, ᱴᱷᱤᱠ ᱜᱮᱭᱟ, ᱪᱚᱞᱚ᱾ ᱴᱷᱤᱠ ᱜᱮᱭᱟ? ᱴᱟᱴᱟ, ᱵᱟᱭ ᱵᱟᱭ᱾ ᱴᱟᱴᱟ, ᱵᱟᱭ ᱵᱟᱭ᱾